ᱯᱮ᱾ ᱡᱚᱛᱚ ᱯᱟᱦᱴᱟ ᱜᱮ, ᱡᱚᱛᱚ ᱯᱟᱦᱴᱟ ᱜᱮ ᱜᱚᱰᱟ ᱠᱚ ᱛᱟᱵᱚᱱ ᱯᱮ, ᱯᱮᱲᱟ ᱫᱚ ᱢᱮᱱᱟᱜ ᱠᱚ ᱛᱟᱵᱚᱱ᱾ ᱦᱚᱲ ᱥᱟᱶᱛᱮ ᱡᱮᱞᱟ ᱨᱮᱱ ᱡᱟᱦᱟᱸ ᱛᱤᱱᱟᱹᱜ ᱠᱟᱹᱢᱤᱭᱟᱹ ᱠᱩᱢᱩᱴ, ᱟᱵᱚᱱ ᱯᱟᱨᱜᱟᱱᱟ ᱢᱚᱦᱚᱞ ᱨᱮᱱ ᱥᱟᱱᱟᱢ ᱠᱚᱛᱮ ᱡᱟᱦᱟᱸ ᱜᱩᱨᱩ ᱵᱟᱵᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱟᱠᱷᱲᱟ ᱵᱚ ᱥᱟᱯᱲᱟᱣ ᱟᱠᱟᱫᱼᱟ᱾ ᱱᱚᱣᱟ ᱟᱠᱷᱲᱟ ᱨᱮ ᱥᱮᱴᱮᱨ ᱟᱠᱟᱱ ᱥᱟᱱᱟᱢ ᱢᱟᱹᱡᱷᱤ ᱵᱟᱵᱟ, ᱯᱟᱨᱜᱟᱱᱟ ᱵᱟᱵᱟ, ᱯᱟᱨᱜᱟᱱᱟ ᱟᱭᱳ, ᱥᱟᱱᱟᱢ ᱠᱚᱜᱮ ᱜᱚᱰ ᱡᱚᱦᱟᱨᱤᱧ ᱪᱟᱞ ᱟᱯᱮ ᱠᱟᱱᱟ᱾ ᱥᱟᱶᱛᱮ ᱤᱧ ᱨᱤᱱ ᱦᱩᱰᱤᱧ ᱠᱚᱫᱚ ᱫᱩᱞᱟᱹᱲᱤᱧ ᱪᱟᱞ ᱟᱯᱮ ᱠᱟᱱᱟ᱾ ᱟᱨ ᱢᱤᱫᱴᱟᱝ ᱫᱚᱥᱟᱨ ᱠᱟᱛᱷᱟ, ᱡᱟᱦᱟᱸ ᱫᱚ ᱱᱟᱦᱟᱜ ᱟᱨ ᱢᱤᱫᱴᱟᱝ ᱤᱧ ᱥᱟᱵ ᱠᱮᱜᱼᱟ᱾ ᱮᱱᱟᱝ ᱢᱤᱫᱴᱤᱡ ᱮᱯ ᱰᱟᱣᱩᱱᱞᱳᱰ ᱤᱧ ᱢᱮᱛᱟᱫ ᱯᱮ ᱛᱟᱦᱮᱸᱫ, ᱚᱱᱟ ᱯᱮ ᱰᱟᱣᱩᱱᱞᱳᱰ ᱠᱮᱜᱼᱟ? ᱤᱠᱳᱜ ᱠᱟᱱᱟ ᱥᱮ ᱠᱟᱹᱡ? ᱮᱯ ᱨᱮ ᱡᱟᱦᱟᱸ ᱰᱟᱣᱩᱱᱞᱳᱰ ᱤᱧ ᱢᱮᱱ ᱟᱠᱟᱫ ᱯᱮᱭᱟ, ᱚᱱᱟ ᱫᱚ ᱱᱟᱦᱟᱜ ᱧᱮᱞ ᱯᱮ, ᱤ ᱜᱨᱟᱢ ᱥᱣᱚᱨᱟᱡᱽ᱾ ᱱᱚᱣᱟ ᱮᱯ ᱫᱚ ᱦᱩᱭᱩᱜ ᱠᱟᱱᱟ ᱜᱚᱨᱢᱮᱱᱴ ᱚᱯᱷ ᱤᱱᱰᱤᱭᱟ ᱨᱮᱱᱟᱝ ᱢᱤᱱᱤᱥᱴᱨᱤ ᱚᱯᱷ ᱯᱚᱧᱪᱟᱭᱮᱛᱤ ᱨᱟᱡᱽ ᱨᱮᱱᱟᱝ ᱮᱯ ᱠᱟᱱᱟ᱾ ᱱᱚᱣᱟ ᱫᱚ ᱜᱚᱨᱢᱮᱱᱴ ᱮᱯ ᱠᱟᱱᱟ ᱱᱟᱦᱟᱜ, ᱚᱠᱚᱭ ᱡᱟᱦᱟᱸᱭ ᱛᱟᱦᱮᱸ ᱫᱚ ᱵᱟᱝ ᱠᱟᱱᱟ᱾ ᱟᱫᱚ ᱱᱚᱣᱟ ᱮᱯ ᱨᱮ ᱪᱮᱫ ᱵᱚ ᱧᱮᱞ ᱫᱟᱲᱮᱭᱟᱜᱼᱟ? ᱱᱚᱣᱟ ᱮᱯ ᱨᱮᱵᱚ ᱧᱮᱞ ᱫᱟᱲᱮᱭᱟᱜᱼᱟ ᱡᱮ ᱟᱵᱚᱣᱟᱜ ᱚᱧᱪᱚᱞ ᱨᱮ ᱵᱚᱪᱷᱚᱨ ᱫᱤᱱ ᱨᱮ ᱥᱚᱨᱠᱟᱨ ᱛᱤᱱᱟᱹᱜ ᱴᱟᱠᱟᱭ ᱮᱢᱟᱵᱚᱱ ᱠᱟᱱᱟ ᱰᱮᱵᱷᱞᱚᱯᱢᱮᱱᱴ ᱵᱟᱠᱷᱨᱟ ᱛᱮ᱾ ᱟᱫᱚ ᱡᱟᱦᱟᱸᱭ ᱠᱚᱣᱟᱜ ᱫᱚᱨᱠᱟᱨ ᱢᱮᱱᱟᱜᱼᱟ, ᱩᱱᱠᱩ ᱢᱟᱠᱚ ᱫᱚᱨᱠᱟᱨᱚᱜ ᱜᱮᱫᱚ᱾ ᱱᱚᱣᱟ ᱮᱯ ᱨᱮᱵᱚ ᱧᱮᱞ ᱫᱟᱲᱮᱭᱟᱜᱼᱟ᱾ ᱟᱫᱚ ᱵᱚ ᱧᱮᱞ ᱞᱮᱢᱟ, ᱚᱱᱟ ᱵᱚ ᱧᱮᱞ ᱞᱮᱢᱟ, ᱚᱠᱚᱭ ᱚᱠᱟ ᱯᱚᱧᱪᱟᱭᱮᱛ ᱨᱮᱱ ᱠᱟᱱᱟ ᱯᱮ, ᱚᱱᱟ ᱧᱮᱞ ᱯᱮ, ᱟᱨ ᱛᱤᱱᱟᱹᱜ ᱠᱟᱹᱣᱰᱤ ᱠᱚᱯᱮ ᱮᱞᱚᱴ ᱟᱠᱟᱱᱟ, ᱚᱱᱟ ᱢᱤᱫ ᱫᱷᱟᱣ ᱵᱚ ᱧᱮᱞ ᱞᱮᱜᱮ᱾ ᱟᱢ ᱴᱷᱮᱱ ᱢᱟᱹᱭ ᱢᱮᱱᱟᱜᱼᱟ, ᱟᱢᱮᱢ ᱰᱟᱣᱩᱱᱞᱳᱰ ᱟᱠᱟᱫᱼᱟ? ᱚᱱᱟ ᱧᱮᱞ ᱢᱮ ᱢᱟ᱾ ᱤ ᱜᱨᱟᱢ ᱥᱣᱚᱨᱟᱡᱽ ᱨᱮ ᱟᱯᱮᱭᱟᱜ ᱚᱧᱪᱚᱞ ᱚᱠᱟ ᱠᱟᱱᱟ, ᱚᱱᱟ ᱚᱧᱪᱚᱞ ᱨᱮ ᱧᱮᱞ ᱢᱮ ᱛᱤᱱᱟᱹᱜ ᱠᱟᱹᱣᱰᱤ ᱮᱞᱚᱴ ᱟᱠᱟᱱᱟ᱾ ᱜᱚᱢᱠᱮ, ᱟᱯᱮ ᱴᱷᱮᱱ ᱦᱚᱸ ᱡᱟᱦᱟᱸ, ᱚᱱᱟ ᱱᱟᱦᱟᱜ ᱧᱮᱞ ᱯᱮ ᱢᱟ, ᱟᱯᱮᱭᱟᱜ ᱚᱧᱪᱚᱞ ᱦᱟᱹᱵᱤᱡ ᱟᱬᱜᱚᱱ ᱯᱮ, ᱥᱴᱮᱴ, ᱡᱮᱞᱟ ᱟᱬᱜᱚ ᱟᱠᱟᱱᱟ ᱛᱚ? ᱱᱚᱜᱼᱚ ᱱᱚᱰᱮ ᱧᱮᱞ ᱯᱮ, ᱱᱚᱣᱟ ᱫᱚ 22-23, ᱱᱚᱰᱮ ᱫᱚ ᱢᱮᱱᱟᱜᱼᱟ ᱛᱤᱱᱟᱹᱜ ᱴᱟᱠᱟ ᱛᱟᱯᱮ ᱮᱞᱚᱴ ᱟᱠᱟᱱᱟ, ᱴᱷᱤᱠ ᱜᱮᱭᱟ? ᱢᱟ ᱱᱟᱦᱟᱜ ᱢᱤᱫ ᱫᱷᱟᱣ ᱛᱮᱵᱚ ᱧᱮᱞᱟ, ᱤᱱᱟᱹ ᱫᱚ ᱵᱟᱲᱟᱭᱚᱜᱼᱟ᱾ ᱟᱨ ᱚᱠᱚᱭ ᱠᱚᱯᱮ ᱚᱰᱚᱠᱮᱜᱼᱟ, ᱠᱟᱹᱡ ᱚᱰᱚᱠ ᱞᱮᱯᱮ ᱢᱟ᱾ ᱚᱱᱛᱮ ᱨᱮ ᱡᱟᱦᱟᱸᱭ ᱠᱚᱯᱮ ᱚᱰᱚᱠ ᱟᱠᱟᱜᱼᱟ, ᱛᱤᱸᱜᱩ ᱠᱟᱛᱮ ᱱᱚᱛᱮ ᱦᱤᱡᱩᱜ ᱯᱮ, ᱵᱟᱠᱷᱟᱱ ᱱᱟᱦᱟᱜ ᱜᱷᱟᱹᱲᱤᱠᱚᱜᱼᱟ᱾ ᱡᱟᱦᱟᱸᱭ ᱠᱚᱯᱮ ᱚᱰᱚᱠ ᱟᱠᱟᱱ, ᱱᱚᱛᱮ ᱦᱮᱡ ᱜᱚᱫᱚᱜ ᱯᱮ, ᱦᱮᱡ ᱧᱚᱜᱚᱜ ᱯᱮ᱾ ᱟᱹᱰᱤ ᱢᱟᱨᱟᱝ ᱠᱟᱛᱷᱟ ᱵᱟᱵᱚ ᱵᱟᱲᱟᱭᱟ, ᱡᱟᱦᱟᱸ ᱠᱷᱟᱹᱛᱤᱨ ᱛᱮ ᱰᱮᱵᱷᱞᱚᱯᱢᱮᱱᱴ ᱨᱮ ᱟᱵᱚ ᱫᱚ ᱟᱛᱨᱟ ᱨᱮᱜᱮ ᱵᱚ ᱛᱟᱦᱮᱱ ᱠᱟᱱᱟ᱾ ᱱᱚᱣᱟ ᱡᱩᱫᱤ ᱵᱟᱵᱚ ᱪᱮᱫᱟ ᱥᱮ ᱵᱟᱵᱚ ᱵᱩᱡᱷᱟᱹᱣᱟ, ᱤᱧᱤᱧ ᱟᱥᱟᱭᱟ ᱠᱟᱹᱢᱤ ᱫᱚ ᱟᱹᱰᱤ ᱜᱮ ᱟᱸᱴᱟ ᱥᱟᱶᱛᱟ ᱵᱟᱠᱷᱨᱟ ᱥᱮ ᱟᱵᱚᱣᱟᱜ ᱞᱟᱦᱟᱱᱛᱤ ᱵᱟᱠᱷᱨᱟ᱾ ᱡᱟᱦᱟᱸᱭ ᱠᱚᱯᱮ ᱚᱰᱚᱠ ᱟᱠᱟᱜᱼᱟ, ᱩᱱᱠᱩ ᱠᱟᱹᱡ ᱛᱤᱸᱜᱩ ᱧᱚᱜᱚᱜ ᱯᱮ᱾ ᱜᱚᱢᱠᱮ, ᱢᱟᱥᱮ ᱱᱚᱛᱮ ᱦᱮᱡ ᱧᱚᱜᱚᱜ ᱢᱮ᱾ ᱜᱚᱢᱠᱮ, ᱟᱢ ᱫᱚ ᱚᱠᱟ ᱚᱧᱪᱚᱞ ᱨᱮᱱ ᱠᱟᱱᱟ, ᱚᱱᱟ ᱞᱟᱹᱭ ᱢᱮ᱾ ᱟᱹᱞᱤᱧ ᱫᱚ ᱜᱳᱯᱤᱵᱚᱞᱞᱚᱵᱷᱯᱩᱨ 2 ᱱᱚᱢᱵᱚᱨ ᱵᱞᱚᱠ ᱨᱮᱱ ᱠᱩᱞᱤᱭᱟᱱᱟ 4 ᱱᱚᱢᱵᱚᱨ ᱚᱧᱪᱚᱞ᱾ ᱱᱤᱭᱟᱹ 22-23 ᱥᱮᱥᱚᱱ ᱨᱮ ᱟᱯᱮ ᱚᱧᱪᱚᱞ ᱨᱮ ᱛᱤᱱᱟᱹᱜ ᱴᱟᱠᱟ ᱮᱞᱚᱴ ᱟᱠᱟᱱᱟ? ᱱᱚᱰᱮ ᱧᱮᱞᱚᱜ ᱠᱟᱱᱟ 87,82,650 ᱴᱟᱠᱟ 2022-23 ᱥᱮᱥᱚᱱ ᱨᱮ᱾ ᱟᱹᱞᱤᱧ ᱫᱚ ᱜᱳᱯᱤᱵᱚᱞᱞᱚᱵᱷᱯᱩᱨ 1 ᱵᱮᱞᱟᱠᱮᱴᱤᱭᱟ ᱢᱩᱞᱩᱠ ᱠᱤᱸᱫᱩᱜᱟᱲᱤ ᱚᱧᱪᱚᱞ ᱨᱮᱞᱤᱧ ᱯᱟᱲᱟᱜᱼᱟ᱾ ᱠᱤᱸᱫᱩᱜᱟᱲᱤ ᱚᱧᱪᱚᱞ ᱨᱮ ᱟᱞᱮ 1,35,71,550 ᱴᱟᱠᱟ ᱮᱞᱚᱴᱢᱮᱱᱴ ᱟᱠᱟᱱᱟ᱾ ᱟᱨ ᱚᱠᱚᱭ ᱠᱚᱯᱮ ᱧᱮᱞ ᱠᱮᱜᱼᱟ? ᱚᱠᱚᱭ ᱠᱚᱯᱮ ᱧᱮᱞ ᱠᱮᱜᱼᱟ? ᱞᱚᱜᱚᱱ ᱫᱷᱟᱨᱟ ᱞᱟᱹᱭ ᱯᱮ, ᱵᱟᱵᱚ ᱫᱮᱨᱤ, ᱟᱨᱦᱚᱸ ᱜᱚᱢᱠᱮ ᱠᱚ ᱢᱮᱱᱟᱜ ᱠᱚᱣᱟ᱾ ᱟᱯᱮ ᱵᱟᱯᱮ ᱯᱟᱹᱛᱭᱟᱹᱜᱼᱟ, ᱢᱤᱢᱤᱫᱴᱟᱝ ᱚᱧᱪᱚᱞ ᱱᱚᱝᱠᱟ ᱦᱚᱸᱧ ᱧᱟᱢ ᱟᱠᱟᱜᱼᱟ, 11 ᱠᱳᱴᱤ ᱦᱟᱹᱵᱤᱡ ᱮᱞᱚᱴ ᱟᱠᱟᱱᱟ᱾ 11 ᱠᱳᱴᱤ ᱦᱟᱹᱵᱤᱡ ᱮᱞᱚᱴ ᱟᱠᱟᱱᱟ᱾ ᱚᱱᱟᱨᱮ ᱟᱨᱦᱚᱸ ᱱᱟᱜ ᱰᱤᱴᱮᱞᱥ ᱯᱮ ᱵᱚᱞᱚᱱ ᱠᱷᱟᱱ ᱟᱯᱮ ᱯᱮ ᱧᱟᱢ ᱫᱟᱲᱮᱭᱟᱜᱼᱟ ᱡᱮ ᱪᱮᱫ ᱵᱟᱠᱷᱨᱟ ᱮᱞᱚᱴ ᱟᱠᱟᱱᱟ᱾ ᱱᱚᱣᱟ ᱫᱚ ᱥᱟᱢᱟᱨᱥᱮᱵᱚᱞ ᱞᱟᱹᱜᱤᱫ, ᱱᱚᱣᱟ ᱫᱚ ᱨᱟᱥᱛᱟ ᱞᱟᱹᱜᱤᱫ, ᱱᱚᱣᱟ ᱫᱚ ᱠᱩᱧ ᱞᱟᱹᱜᱤᱫ, ᱰᱟᱦᱟᱨ ᱞᱟᱹᱜᱤᱫ, ᱪᱮᱫ ᱵᱟᱠᱷᱨᱟ ᱠᱟᱱᱟ, ᱢᱤᱢᱤᱫᱴᱟᱝ ᱠᱟᱛᱷᱟ ᱚᱸᱰᱮ ᱯᱮ ᱧᱟᱢᱟ, ᱢᱤᱢᱤᱫᱴᱟᱝ ᱡᱤᱱᱤᱥ ᱨᱮᱱᱟᱝ ᱰᱤᱴᱮᱞᱥ ᱚᱸᱰᱮ ᱯᱮ ᱧᱟᱢᱟ᱾ ᱚᱸᱰᱮ ᱯᱮ ᱧᱮᱞ ᱫᱟᱲᱮᱭᱟᱜᱼᱟ ᱡᱮ ᱱᱚᱣᱟ ᱵᱟᱠᱷᱨᱟ ᱟᱞᱮᱭᱟᱜ ᱚᱧᱪᱚᱞ ᱨᱮᱫᱚ ᱱᱩᱱᱟᱹᱜ ᱴᱟᱠᱟ ᱮᱞᱚᱴ ᱟᱠᱟᱱᱟ᱾ ᱱᱤᱛᱚᱜ ᱠᱟᱛᱷᱟ ᱦᱩᱭᱩᱜ ᱠᱟᱱᱟ, ᱱᱚᱣᱟ ᱴᱟᱠᱟ ᱫᱚ ᱚᱠᱚᱭᱮ ᱮᱞᱚᱴ ᱠᱮᱜᱼᱟ, ᱚᱠᱟ ᱞᱮᱠᱟᱛᱮᱭ ᱮᱞᱚᱴ ᱠᱮᱜᱼᱟ, ᱱᱚᱣᱟ ᱠᱟᱹᱡ ᱵᱚ ᱵᱟᱲᱟᱭ ᱞᱮᱜᱮ᱾ ᱱᱚᱣᱟ ᱯᱮ ᱵᱟᱲᱟᱭᱟ ᱠᱤ? ᱤᱠᱳᱜ ᱠᱟᱱᱟ ᱪᱤᱠᱟ ᱪᱚᱝ? ᱱᱚᱜᱼᱚᱭ ᱡᱮ ᱴᱟᱠᱟ ᱮᱞᱚᱴ ᱟᱠᱟᱱᱟ, ᱱᱚᱣᱟ ᱫᱚ ᱟᱯᱮᱭᱟᱜ ᱚᱧᱪᱚᱞ ᱠᱷᱚᱱ ᱜᱮᱠᱚ ᱠᱷᱚᱡᱽ ᱞᱮᱜᱼᱟ᱾ ᱟᱯᱮ ᱜᱮᱯᱮ ᱠᱷᱚᱡᱽ ᱞᱮᱜᱼᱟ, ᱚᱱᱟᱜᱮ ᱚᱱᱟ ᱨᱮᱱᱟᱝ ᱥᱤᱥᱴᱮᱢ ᱫᱚ ᱠᱟᱱᱟ᱾ ᱟᱫᱚ ᱟᱯᱮ ᱛᱮᱯᱮ ᱠᱷᱚᱡᱽ ᱞᱮᱜᱼᱟ ᱥᱮ ᱚᱠᱚᱭ ᱚᱸᱰᱮᱭ ᱮᱱᱴᱨᱤ ᱠᱮᱜᱼᱟ, ᱚᱱᱟ ᱫᱚ ᱱᱟᱦᱟᱜ ᱤᱧ ᱫᱚ ᱵᱟᱹᱧ ᱵᱟᱲᱟᱭᱟ᱾ ᱟᱯᱮᱭᱟᱜ ᱚᱧᱪᱚᱞ ᱠᱷᱚᱱ ᱜᱮ ᱚᱱᱟ ᱫᱚᱯᱮ ᱮᱱᱴᱨᱤ ᱟᱠᱟᱜᱼᱟ᱾ ᱱᱚᱣᱟ ᱣᱮᱵᱥᱟᱭᱤᱴ ᱨᱮᱫᱚ ᱚᱱᱟᱜᱮ ᱱᱤᱭᱚᱢ ᱠᱟᱱᱟ᱾ ᱚᱧᱪᱚᱞ ᱨᱤᱱ ᱡᱟᱦᱟᱸᱭ ᱥᱮᱠᱨᱮᱴᱟᱨᱤ ᱠᱟᱱᱟᱭ, ᱩᱱᱤ ᱴᱷᱮᱱ ᱜᱮ ᱱᱚᱣᱟ ᱨᱮᱱᱟᱝ ᱞᱚᱜᱤᱱ ID password ᱫᱚ ᱛᱟᱦᱮᱱᱟ᱾ ᱪᱮᱫ ᱞᱮᱠᱟ ᱠᱚ ᱵᱮᱱᱟᱣᱟ ᱱᱚᱣᱟ ᱫᱚ? ᱟᱹᱛᱩ ᱟᱹᱛᱩ ᱨᱮ ᱜᱨᱟᱢ ᱥᱚᱵᱷᱟᱭᱟᱠᱚ, ᱚᱸᱰᱮ ᱠᱚ ᱯᱟᱥᱟ ᱡᱮ ᱱᱤᱭᱟᱹ ᱥᱮᱨᱢᱟ ᱫᱚ ᱟᱵᱚᱣᱟᱜ ᱟᱹᱛᱩ ᱨᱮ ᱪᱮᱫ ᱪᱮᱫ ᱦᱩᱭᱩᱜ ᱫᱚᱨᱠᱟᱨ ᱠᱟᱱᱟ, ᱚᱱᱟ ᱣᱮᱵᱥᱟᱭᱤᱴ ᱨᱮᱠᱚ ᱮᱱᱴᱨᱤᱭᱟ᱾ ᱚᱱᱟ ᱮᱱᱴᱨᱤ ᱠᱟᱛᱮ ᱤᱱᱟᱹ ᱯᱚᱨᱮ ᱫᱚ ᱪᱮᱛᱟᱱ ᱞᱮᱵᱮᱞ ᱦᱟᱹᱵᱤᱡ ᱚᱱᱟ ᱨᱮᱱᱟᱝ ᱮᱞᱚᱴᱢᱮᱱᱴ ᱥᱮ ᱚᱱᱟ ᱪᱤᱠᱟ ᱯᱟᱥᱚᱜᱼᱟ, ᱚᱱᱟ ᱯᱨᱚᱥᱮᱥ ᱨᱮ ᱪᱟᱞᱟᱜᱼᱟ᱾ ᱮᱱᱴᱨᱤ ᱫᱚ ᱠᱤᱱᱛᱩ ᱚᱧᱪᱚᱞ ᱨᱮᱜᱮ ᱮᱱᱴᱨᱤᱜᱼᱟ᱾ ᱟᱵᱚ ᱡᱮᱵᱚ ᱢᱮᱱᱮᱜᱼᱟ ᱟᱞᱮᱭᱟᱜ ᱫᱚ ᱱᱚᱣᱟ ᱵᱟᱭ ᱦᱩᱭᱩᱜ ᱠᱟᱱᱟ, ᱚᱱᱟ ᱵᱟᱭ ᱦᱩᱭᱩᱜ ᱠᱟᱱᱟ, ᱚᱱᱟ ᱫᱚ ᱵᱷᱩᱞ ᱠᱟᱛᱷᱟ᱾ ᱟᱵᱚ ᱮᱱᱴᱨᱤ ᱜᱮ ᱵᱟᱵᱚ ᱮᱱᱴᱨᱤ ᱟᱠᱟᱜᱼᱟ᱾ ᱟᱵᱚ ᱪᱮᱫ ᱟᱠᱷᱲᱟ ᱵᱚ ᱞᱟᱹᱠᱛᱤᱜ ᱠᱟᱱᱟ, ᱡᱟᱦᱮᱨ ᱣᱟᱞ ᱵᱚ ᱞᱟᱹᱠᱛᱤᱜ ᱠᱟᱱᱟ, ᱪᱮᱫ ᱵᱚ ᱞᱟᱹᱠᱛᱤᱜ ᱠᱟᱱᱟ? ᱡᱟᱦᱟᱱᱟᱜ ᱜᱮᱵᱚ ᱞᱟᱹᱠᱛᱤᱜᱼᱟ, ᱚᱸᱰᱮ ᱮᱦᱚᱵ ᱫᱚ ᱜᱟᱞᱢᱟᱨᱟᱣ ᱜᱚᱴᱟ ᱠᱟᱛᱮᱫ ᱮᱱᱴᱨᱤ ᱦᱩᱭᱩᱜᱼᱟ᱾ ᱚᱱᱟ ᱡᱩᱫᱤ ᱵᱟᱵᱚ ᱮᱱᱴᱨᱤᱭᱟ, ᱟᱵᱚ ᱫᱚ ᱡᱤᱵᱚᱱ ᱨᱮ ᱵᱟᱵᱚ ᱧᱟᱢᱟ᱾ ᱟᱨ ᱡᱩᱫᱤ ᱡᱟᱦᱟᱸᱭ ᱞᱤᱰᱟᱨ, ᱯᱚᱞᱤᱴᱤᱠᱟᱞ ᱯᱟᱨᱴᱤ ᱥᱮ ᱮᱰᱢᱤᱱᱤᱥᱴᱨᱮᱥᱚᱱ ᱡᱟᱦᱟᱸᱭ ᱜᱮ ᱡᱩᱫᱤ ᱠᱚ ᱢᱮᱛᱟ ᱵᱚᱱᱟ ᱡᱮ ᱟᱯᱮᱭᱟᱜ ᱫᱚ ᱦᱩᱭ ᱜᱚᱫᱚᱜᱼᱟ, ᱱᱚᱣᱟ ᱠᱟᱛᱷᱟ ᱛᱮ ᱡᱩᱫᱤ ᱵᱚ ᱯᱟᱹᱛᱭᱟᱹᱜᱼᱟ, ᱟᱫᱚ ᱚᱱᱮ ᱵᱟᱠᱚ ᱢᱮᱱᱟ ᱦᱟᱴ ᱯᱟᱛᱟ ᱨᱮ ᱚᱱᱮ ᱮᱲᱮ ᱠᱟᱛᱷᱟ ᱠᱚ ᱡᱟᱦᱟᱸᱭ ᱠᱚᱠᱚ ᱨᱚᱲ ᱫᱚ, ᱱᱚᱣᱟ ᱫᱚ ᱚᱱᱠᱟᱱ ᱠᱟᱛᱷᱟ ᱠᱟᱱᱟ᱾ ᱚᱸᱰᱮ ᱵᱟᱭ ᱮᱱᱴᱨᱤ ᱵᱷᱳᱨ ᱚᱱᱟ ᱫᱚ ᱛᱤᱥ ᱦᱚᱸ ᱠᱟᱹᱢᱤ ᱫᱚ ᱵᱟᱭ ᱦᱩᱭᱩᱜᱼᱟ᱾ ᱚᱱᱟ ᱵᱟᱠᱷᱨᱟ ᱴᱟᱠᱟ ᱫᱚ ᱵᱟᱭ ᱮᱞᱚᱴᱚᱜᱼᱟ ᱛᱤᱥ ᱦᱚᱸ᱾ ᱚᱱᱟ ᱡᱮ ᱮᱱᱴᱨᱤ ᱠᱟᱱᱟ, ᱚᱱᱟ ᱨᱮᱱᱟᱝ ᱠᱟᱜᱚᱡᱽ ᱠᱚᱭ ᱠᱚᱯᱮ ᱡᱮ ᱟᱯᱮ ᱡᱮᱯᱮ ᱮᱱᱴᱨᱤ ᱟᱠᱟᱜᱼᱟ, ᱚᱱᱟ ᱠᱟᱜᱚᱡᱽ ᱫᱮᱠᱷᱟᱣ ᱟᱞᱮ ᱯᱮ, ᱵᱟᱠᱷᱟᱱ ᱫᱚ ᱵᱟᱞᱮ ᱯᱟᱹᱛᱭᱟᱹᱜ ᱠᱟᱱᱟ᱾ ᱱᱚᱝᱠᱟ ᱡᱩᱫᱤ ᱵᱚ ᱫᱟᱲᱮᱭᱟᱜᱼᱟ, ᱮᱱᱠᱷᱟᱱ ᱜᱮ ᱟᱵᱚᱣᱟᱜ ᱠᱟᱹᱢᱤ ᱫᱚ ᱦᱩᱭᱩᱜᱼᱟ᱾ ᱱᱤᱛᱚᱜ ᱠᱟᱛᱷᱟ ᱦᱩᱭᱩᱜ ᱠᱟᱱᱟ ᱡᱮ ᱱᱚᱰᱮ ᱮᱱᱴᱨᱤ ᱞᱟᱹᱜᱤᱫ ᱛᱮ ᱚᱠᱟ ᱞᱮᱠᱟ ᱵᱚ ᱠᱟᱹᱢᱤᱭᱟ, ᱚᱠᱟ ᱞᱮᱠᱟ ᱛᱮᱵᱚ ᱮᱱᱴᱨᱤ ᱦᱚᱪᱚᱭᱟ, ᱥᱮ ᱟᱵᱚᱣᱟᱜ ᱥᱟᱶᱛᱟ ᱨᱮᱱᱟᱝ ᱞᱟᱦᱟᱱᱛᱤ ᱵᱟᱠᱷᱨᱟ ᱛᱮ ᱚᱠᱚᱭ ᱠᱚ ᱚᱠᱟ ᱞᱮᱠᱟ ᱚᱸᱰᱮ ᱡᱳᱜᱽᱫᱟᱱ ᱵᱚ ᱮᱢᱟ᱾ ᱚᱞᱚᱜ ᱯᱟᱲᱦᱟᱜ ᱜᱤᱫᱽᱨᱟᱹ ᱢᱮᱱᱟᱜ ᱯᱮ ᱜᱮᱭᱟ ᱱᱚᱰᱮ, ᱥᱚ ᱥᱚᱦᱟᱭᱚᱠ ᱫᱚᱞ ᱢᱮᱱᱟᱜ ᱯᱮ ᱜᱮᱭᱟ ᱱᱚᱰᱮ, ᱢᱟ ᱱᱟᱦᱟᱜ ᱢᱮᱱᱟᱜ ᱯᱮᱭᱟ ᱥᱮ ᱵᱟᱝ? ᱚᱠᱚᱭ ᱠᱚ ᱠᱟᱱᱟ ᱯᱮ ᱢᱟᱥᱮ ᱞᱟᱹᱭ ᱯᱮ? ᱠᱚᱲᱟ ᱠᱚᱣᱟᱜ ᱦᱚᱸ ᱥᱚ ᱥᱚᱦᱟᱭᱚᱠ ᱫᱚᱞ ᱠᱚ ᱵᱮᱱᱟᱣᱮᱫᱼᱟ ᱱᱮᱛᱟᱨ, ᱚᱱᱟ ᱯᱮ ᱵᱟᱲᱟᱭᱟ ᱛᱚ? ᱵᱮᱱᱟᱣ ᱟᱠᱟᱫ ᱟᱵᱚ ᱛᱚ, ᱡᱟᱦᱟᱸᱭ ᱠᱚ ᱚᱱᱟ ᱵᱚ ᱠᱷᱚᱡᱚᱜ ᱠᱟᱱᱟ᱾ ᱟᱵᱚᱨᱮᱱ ᱢᱟᱹᱡᱷᱤ ᱢᱚᱬᱮ ᱦᱚᱲ ᱢᱮᱱᱟᱜ ᱠᱚᱣᱟ ᱛᱚ, ᱟᱵᱚ ᱢᱟᱹᱡᱷᱤ ᱢᱚᱬᱮ ᱦᱚᱲ ᱞᱮᱠᱟ ᱛᱮᱦᱚᱸ ᱵᱚ ᱠᱟᱹᱢᱤ ᱫᱟᱲᱮᱭᱟᱜᱼᱟ, ᱟᱵᱚ ᱤᱱᱰᱤᱵᱷᱤᱡᱩᱣᱟᱞ ᱞᱮᱠᱟ ᱛᱮᱦᱚᱸ ᱵᱚ ᱠᱟᱹᱢᱤ ᱫᱟᱲᱮᱭᱟᱜᱼᱟ, ᱟᱨ ᱵᱟᱝᱠᱷᱟᱱ ᱥᱚ ᱥᱚᱦᱟᱭᱚᱠ ᱫᱚᱞ ᱞᱮᱠᱟ ᱛᱮᱦᱚᱸ ᱵᱚ ᱠᱟᱹᱢᱤ ᱫᱟᱲᱮᱭᱟᱜᱼᱟ᱾ ᱟᱨ ᱵᱟᱠᱷᱟᱱ ᱟᱨ ᱢᱤᱫᱴᱟᱝ ᱢᱮᱱᱟᱜᱼᱟ, FPC, forest protection committee, ᱡᱟᱦᱟᱸ ᱠᱚᱨᱮ ᱵᱤᱨ ᱵᱩᱨᱩ ᱢᱮᱱᱟᱜᱼᱟ, ᱚᱱᱟ ᱞᱮᱠᱟ ᱛᱮᱦᱚᱸ ᱵᱚ ᱠᱟᱹᱢᱤ ᱫᱟᱲᱮᱭᱟᱜᱼᱟ᱾ ᱟᱵᱚ ᱚᱠᱚᱭ ᱚᱠᱟ ᱡᱟᱭᱜᱟ ᱨᱮ ᱢᱮᱱᱟᱜ ᱵᱚᱱᱟ, ᱚᱱᱟ ᱞᱮᱠᱟᱛᱮ ᱵᱚ ᱠᱟᱹᱢᱤ ᱞᱮᱠᱷᱟᱱ ᱜᱮ ᱯᱟᱞᱮᱱ ᱱᱚᱣᱟ ᱡᱟᱭᱜᱟ ᱨᱮᱫᱚ ᱵᱚ ᱥᱮᱴᱮᱨ ᱫᱟᱲᱮᱭᱟᱜᱼᱟ ᱥᱮ ᱟᱵᱚᱣᱟᱜ ᱞᱟᱦᱟᱱᱛᱤ ᱵᱟᱠᱷᱨᱟ ᱵᱚ ᱠᱚᱨᱟᱣ ᱫᱟᱲᱮᱭᱟᱜᱼᱟ᱾ ᱪᱮᱫ ᱞᱮᱠᱟ ᱵᱚ ᱠᱚᱨᱟᱣᱟ? ᱤᱧ ᱞᱟᱦᱟ ᱜᱮ ᱡᱮᱞᱟ ᱥᱩᱥᱟᱹᱨᱤᱭᱟᱹ ᱯᱟᱨᱜᱟᱱᱟ ᱵᱟᱵᱟᱭ ᱞᱟᱹᱭ ᱠᱮᱜᱼᱟ ᱡᱮ ᱥᱮᱫᱟᱭ ᱨᱤᱱ ᱢᱟᱹᱡᱷᱤ ᱢᱚᱬᱮ ᱦᱚᱲ ᱠᱚᱫᱚ ᱚᱞᱚᱜ ᱯᱟᱲᱦᱟᱜ ᱥᱮ ᱵᱟᱫ ᱵᱟᱹᱠᱤ ᱡᱟᱦᱟᱸ ᱛᱤᱱᱟᱹᱜ ᱱᱚᱜᱼᱚᱭ ᱡᱮ ᱰᱮᱵᱷᱞᱚᱯᱢᱮᱱᱴᱟᱞ ᱤᱥᱩ ᱛᱟᱵᱚ ᱢᱮᱱᱟᱜᱼᱟ, ᱱᱚᱣᱟ ᱵᱟᱠᱷᱨᱟ ᱫᱚ ᱵᱟᱝ ᱠᱚ ᱠᱟᱹᱢᱤ ᱫᱟᱲᱮᱭᱟᱜ ᱛᱟᱦᱮᱸᱫ᱾ ᱦᱚᱭᱛᱳ ᱩᱱ ᱥᱚᱢᱚᱭ ᱚᱱᱟ ᱞᱟᱹᱠᱛᱤ ᱵᱟᱝ ᱯᱟᱲᱟᱣ ᱮᱱᱟ᱾ ᱛᱮᱦᱮᱧ ᱫᱚ ᱚᱱᱟ ᱨᱮᱱᱟᱜ ᱞᱟᱹᱠᱛᱤ ᱢᱮᱱᱟᱜᱼᱟ᱾ ᱟᱫᱚ ᱚᱠᱚᱭᱮ ᱠᱟᱹᱢᱤᱭᱟ? ᱡᱟᱦᱟᱸᱭ ᱛᱚ ᱠᱟᱹᱢᱤ ᱦᱩᱭᱩᱜᱼᱟ᱾ ᱛᱮᱦᱮᱧ ᱯᱟᱨᱜᱟᱱᱟ ᱵᱟᱵᱟ ᱠᱚ ᱤᱧ ᱡᱟᱦᱟᱸᱧ ᱧᱮᱞᱮᱫ ᱠᱚᱣᱟ ᱥᱮ ᱢᱟᱹᱡᱷᱤ ᱵᱟᱵᱟ ᱠᱚ, ᱵᱟᱯᱞᱟ ᱵᱤᱦᱟᱹ, ᱪᱷᱩᱛ ᱪᱷᱟᱹᱴᱭᱟᱹᱨ ᱥᱮ ᱥᱟᱶᱛᱟ ᱨᱮᱱᱟᱜ ᱱᱚᱜᱼᱚᱭ ᱡᱮ ᱠᱟᱹᱢᱤ ᱠᱚ, ᱱᱚᱣᱟ ᱠᱟᱹᱢᱤ ᱛᱮᱜᱮ ᱠᱚ ᱠᱟᱹᱨᱤᱜᱷᱟᱢ ᱪᱟᱵᱟ ᱟᱠᱟᱱᱟ᱾ ᱤᱧᱟᱹᱜ ᱱᱚᱡᱚᱨ ᱛᱮ ᱡᱟᱦᱟᱸᱧ ᱧᱮᱞᱮᱫ, ᱱᱚᱣᱟ ᱠᱟᱱᱟ ᱵᱟᱥᱛᱚᱵ᱾ ᱛᱟᱦᱞᱮ ᱱᱚᱜᱼᱚᱭ ᱡᱮ ᱱᱩᱱᱟᱹᱜ ᱰᱮᱵᱷᱞᱚᱯᱢᱮᱱᱴᱟᱞ ᱤᱥᱩ ᱢᱮᱱᱟᱜᱼᱟ, ᱱᱚᱣᱟ ᱫᱚ ᱚᱠᱚᱭ ᱠᱟᱹᱢᱤᱭᱟᱭ? ᱡᱟᱦᱟᱸᱭ ᱢᱟᱹᱡᱷᱤ ᱦᱚᱯᱚᱱ ᱠᱟᱱᱟ ᱵᱚ, ᱦᱚᱯᱚᱱ ᱮᱨᱟ ᱠᱟᱱᱟ ᱵᱚ, ᱠᱤᱢᱤᱱ ᱠᱟᱱᱟ ᱵᱚ, ᱩᱱᱠᱩ ᱠᱚᱣᱟᱜ ᱠᱤ ᱡᱟᱦᱟᱱᱟᱜ ᱫᱟᱭᱤᱛᱛᱚ ᱵᱟᱭ ᱯᱟᱲᱟᱜ ᱠᱟᱱᱟ? ᱩᱱᱠᱩ ᱠᱚ ᱠᱤ ᱥᱟᱶᱛᱟ ᱨᱮᱱᱟᱝ ᱞᱟᱦᱟᱱᱛᱤ ᱨᱮ ᱵᱷᱟᱜᱽ ᱦᱟᱛᱟᱣ ᱨᱮᱱᱟᱝ ᱞᱟᱹᱠᱛᱤ ᱵᱟᱹᱱᱩᱜᱼᱟ? ᱤᱧᱤᱧ ᱢᱮᱱᱟ ᱞᱟᱹᱠᱛᱤ ᱢᱮᱱᱟᱜᱼᱟ᱾ ᱟᱨ ᱱᱚᱜᱼᱚ ᱱᱚᱣᱟ ᱠᱟᱹᱢᱤ ᱠᱚᱫᱚ ᱩᱱᱠᱩ ᱢᱤᱢᱤᱫᱴᱟᱝ ᱟᱛᱮ ᱜᱮ ᱠᱟᱹᱢᱤ ᱦᱩᱭᱩᱜᱼᱟ᱾ ᱤᱧ ᱱᱟᱦᱟᱜ ᱢᱤᱫᱴᱟᱝ ᱯᱩᱛᱷᱤᱧ ᱚᱞ ᱟᱠᱟᱫ ᱛᱟᱵᱚᱣᱟ, ᱢᱚᱰᱮᱞ ᱥᱟᱱᱛᱟᱞ ᱵᱷᱤᱞᱮᱡᱽ, ᱡᱮ ᱢᱤᱫᱴᱟᱝ ᱟᱹᱛᱩ ᱚᱠᱟ ᱞᱮᱠᱟᱛᱮ ᱢᱚᱰᱮᱞ ᱵᱷᱤᱞᱮᱡᱽ ᱵᱚ ᱵᱮᱱᱟᱣᱟ᱾ ᱟᱨ ᱱᱚᱣᱟ ᱫᱚ ᱱᱟᱦᱟᱜ ᱠᱟᱛᱷᱟ ᱠᱚᱫᱚ ᱱᱟᱦᱟᱜ ᱡᱚᱛᱚ ᱜᱮ ᱚᱸᱰᱮ ᱜᱤᱧ ᱚᱞ ᱟᱠᱟᱫᱼᱟ᱾ ᱚᱱᱟ ᱨᱮᱱᱟᱜ ᱦᱩᱰᱤᱧ ᱫᱷᱟᱨᱟ ᱫᱚ ᱚᱱᱟᱧ ᱟᱹᱜᱩ ᱟᱠᱟᱫᱼᱟ, ᱚᱱᱟ ᱱᱟᱦᱟᱜ ᱯᱮ ᱧᱮᱞᱟ᱾ ᱱᱚᱜᱼᱚᱭ ᱡᱮ SHG group ᱢᱮᱱᱟᱜ ᱯᱮᱭᱟ, ᱟᱯᱮ ᱟᱹᱰᱤ ᱨᱚᱠᱚᱢ ᱠᱟᱹᱢᱤ ᱵᱟᱠᱷᱨᱟ ᱫᱤᱱ ᱜᱮ ᱴᱨᱮᱱᱤᱝ ᱦᱩᱭᱩᱜᱼᱟ, ᱟᱹᱰᱤ ᱨᱚᱠᱚᱢ ᱠᱟᱹᱢᱤ ᱵᱟᱠᱷᱨᱟ ᱠᱚ ᱢᱮᱛᱟ ᱯᱮᱭᱟ᱾ ᱢᱮᱱᱠᱷᱟᱱ ᱤᱧᱦᱚᱸ ᱡᱚᱠᱷᱚᱱᱤᱧ ᱠᱩᱞᱤ ᱠᱚᱣᱟ, ᱟᱫᱚ ᱠᱚ ᱞᱟᱹᱭᱟᱹᱧᱟ, ᱥᱟᱹᱨᱤ ᱜᱮᱠᱚ ᱞᱟᱹᱭ ᱟᱠᱟᱫᱼᱟ, ᱢᱮᱱᱠᱷᱟᱱ ᱠᱟᱹᱢᱤ ᱠᱟᱱᱟ ᱠᱚ, ᱱᱚᱝᱠᱟᱱ ᱠᱟᱛᱷᱟ ᱫᱚ ᱟᱹᱣᱨᱤᱧ ᱟᱸᱡᱚᱢᱟ᱾ ᱟᱫᱚ ᱟᱭᱳ ᱠᱚ, ᱱᱤᱭᱟᱹᱜᱤᱧ ᱱᱮᱦᱚᱨ ᱟᱵᱚᱱᱟ, ᱠᱷᱟᱥ ᱠᱟᱨ ᱫᱚ ᱡᱟᱦᱟᱸᱭ ᱠᱚᱫᱚ SHG group ᱢᱮᱱᱟᱜ ᱵᱚᱱ ᱛᱟᱵᱚᱱᱟ, ᱵᱟᱵᱟ ᱠᱚᱦᱚᱸ, ᱵᱚᱭᱦᱟ ᱠᱚ, ᱫᱟᱫᱟ ᱠᱚ, ᱡᱮ ᱚᱱᱟ ᱞᱮᱠᱟᱛᱮ ᱵᱚ ᱠᱟᱹᱢᱤᱭᱟ᱾ ᱪᱮᱫ ᱞᱮᱠᱟ ᱠᱟᱹᱢᱤ ᱦᱩᱭᱩᱜᱼᱟ, ᱚᱱᱟ ᱨᱮᱱᱟᱝ ᱯᱞᱟᱱ ᱫᱚ ᱠᱤᱪᱷᱩ ᱫᱩᱧ ᱵᱮᱱᱟᱣ ᱟᱠᱟᱫᱼᱟ, ᱟᱨᱚ ᱠᱤᱪᱷᱩ ᱫᱚ ᱟᱯᱮ ᱥᱟᱞᱟᱜ ᱫᱩᱲᱩᱵ ᱠᱟᱛᱮ ᱜᱟᱞᱢᱟᱨᱟᱣ ᱦᱩᱭᱩᱜᱼᱟ᱾ ᱱᱚᱜᱼᱚᱭ ᱡᱮ ᱱᱩᱱᱟᱹᱜ ᱰᱷᱮᱨ ᱠᱟᱛᱷᱟ ᱢᱮᱱᱟᱜᱼᱟ, ᱱᱩᱱᱟᱹᱜ ᱰᱷᱮᱨ ᱡᱤᱱᱤᱥ ᱢᱮᱱᱟᱜᱼᱟ, ᱱᱚᱣᱟ ᱠᱚ ᱞᱟᱹᱜᱤᱫ ᱛᱮᱫᱚ ᱛᱮᱦᱮᱧ ᱢᱤᱫ ᱫᱤᱱ ᱛᱮᱫᱚ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ, ᱥᱮ ᱢᱤᱫ ᱫᱤᱱ ᱛᱮᱫᱚ ᱱᱟᱜ ᱦᱚᱭᱛᱳ ᱟᱯᱮ ᱦᱚᱸ ᱵᱟᱝ ᱯᱮ ᱵᱩᱡᱷᱟᱹᱣᱟ᱾ ᱚᱱᱟ ᱞᱟᱹᱜᱤᱫ ᱛᱮᱫᱚ ᱪᱮᱫ ᱪᱮᱠᱟ ᱦᱩᱭᱩᱜᱼᱟ? ᱟᱨᱦᱚᱸ ᱫᱩᱲᱩᱵ ᱧᱟᱯᱟᱢ ᱦᱩᱭᱩᱜᱼᱟ, ᱜᱟᱯᱟᱞᱢᱟᱨᱟᱣ ᱦᱩᱭᱩᱜᱼᱟ᱾ ᱱᱚᱣᱟ ᱨᱮᱵᱚ ᱠᱟᱹᱢᱤ ᱞᱮᱠᱷᱟᱱ ᱪᱮᱫ ᱪᱮᱫ ᱦᱩᱭᱩᱜᱼᱟ? ᱥᱟᱶᱛᱟ ᱨᱮᱱᱟᱝ ᱠᱟᱹᱢᱤ ᱦᱚᱸ ᱦᱩᱭᱩᱜᱼᱟ ᱟᱨ ᱟᱵᱚ ᱵᱟᱨ ᱯᱩᱭᱥᱟᱹ ᱨᱳᱡᱽᱜᱟᱨ ᱨᱮᱱᱟᱝ ᱰᱟᱦᱟᱨ ᱦᱚᱸᱵᱚ ᱧᱟᱢᱟ᱾ ᱟᱫᱚ ᱢᱟ ᱟᱹᱰᱤ ᱡᱟᱹᱥᱛᱤ ᱵᱟᱝ ᱢᱮᱱ ᱠᱟᱛᱮ, ᱱᱤᱭᱟᱹ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫᱮᱜᱼᱟ ᱡᱮ ᱠᱟᱹᱢᱤᱭᱟᱵᱚ ᱥᱟᱶᱛᱟ ᱞᱟᱹᱜᱤᱫ, ᱡᱚᱛᱚ ᱦᱚᱲ ᱜᱮ ᱱᱚᱣᱟ ᱨᱮᱫᱚ ᱠᱟᱹᱡ ᱠᱟᱹᱡ ᱡᱳᱜᱽᱫᱟᱱ ᱮᱢ ᱦᱩᱭ ᱟᱵᱚᱱᱟ᱾ ᱡᱚᱛᱚ ᱦᱚᱲ ᱠᱟᱹᱡ ᱠᱟᱹᱡ ᱡᱳᱜᱽᱫᱟᱱ ᱵᱚ ᱮᱢ ᱞᱮᱠᱷᱟᱱ ᱜᱮ ᱠᱟᱹᱢᱤ ᱟᱹᱰᱤ ᱱᱟᱯᱟᱭ ᱛᱮᱵᱚ ᱥᱩᱥᱟᱹᱨ ᱫᱟᱲᱮᱭᱟᱜᱼᱟ᱾ ᱟᱫᱚ ᱢᱟ ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫᱮᱜᱼᱟ᱾ ᱥᱟᱱᱟᱢ ᱠᱚᱜᱮ ᱟᱨ ᱢᱤᱫ ᱫᱷᱟᱣ ᱛᱮ ᱫᱩᱞᱟᱹᱲ ᱞᱟᱥᱟᱬᱦᱮᱫ ᱡᱚᱦᱟᱨ ᱪᱟᱞ ᱠᱟᱛᱮ ᱤᱧᱟᱹᱜ ᱠᱟᱛᱷᱟᱧ ᱢᱩᱪᱟᱹᱫᱮᱜᱼᱟ᱾ ᱡᱚᱦᱟᱨ᱾ ᱟᱹᱰᱤ ᱟᱹᱰᱤ ᱥᱟᱨᱦᱟᱣ᱾